ᱥᱟᱱᱟᱢ ᱠᱚᱜᱮ ᱡᱚᱦᱟᱨ, ᱤᱧ ᱜᱮ ᱫᱩᱨᱜᱟᱹ ᱯᱨᱚᱥᱟᱫᱽ ᱦᱟᱸᱥᱫᱟ ᱟᱨ ᱯᱮ ᱧᱮᱞᱮᱫ ᱛᱟᱵᱚᱱᱟ ᱫᱩᱨᱜᱟᱹ ᱯᱨᱚᱥᱟᱫᱽ ᱦᱟᱸᱥᱫᱟ ᱤᱭᱩᱴᱤᱭᱩᱵᱽ ᱪᱮᱱᱮᱞ᱾ ᱟᱯᱮ ᱱᱚᱣᱟ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱤᱧ ᱢᱤᱱᱟᱹᱧ ᱛᱟᱵᱚᱱᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱱᱚᱨᱥᱤᱝᱯᱩᱨ ᱨᱮ᱾ ᱟᱯᱮ ᱛᱮᱦᱮᱧ ᱤᱧ ᱵᱟᱲᱟᱭ ᱦᱚᱪᱚ ᱯᱮ ᱛᱟᱵᱚᱱᱟ ᱱᱚᱣᱟ ᱟᱥᱲᱟ ᱵᱮᱱᱟᱣ ᱨᱟᱠᱟᱵ ᱞᱟᱹᱜᱤᱫ ᱛᱮ, ᱱᱚᱣᱟ ᱤᱛᱩᱱ ᱟᱥᱲᱟ ᱡᱟᱦᱟᱸ ᱚᱲᱟᱜ ᱵᱮᱱᱟᱜ ᱠᱟᱱᱟ, ᱚᱱᱟ ᱚᱲᱟᱜ ᱵᱮᱱᱟᱣ ᱨᱟᱠᱟᱵ ᱞᱟᱹᱜᱤᱫ ᱛᱮ ᱚᱠᱚᱭ ᱚᱠᱚᱭ ᱠᱚ ᱛᱤᱱᱟᱹᱜ ᱠᱟᱛᱮ ᱠᱟᱹᱣᱰᱤ ᱜᱚᱲᱚ ᱠᱚ ᱮᱢ ᱟᱠᱟᱱᱟ ᱟᱨ ᱡᱤᱱᱤᱥ ᱜᱚᱲᱚ ᱠᱚᱠᱚ ᱮᱢ ᱟᱠᱟᱱᱟ, ᱩᱱᱠᱩ ᱠᱚᱣᱟᱜ ᱧᱩᱛᱩᱢ ᱤᱧ ᱞᱟᱹᱭ ᱛᱟᱵᱚᱱᱟ᱾ ᱟᱨ ᱩᱱᱠᱩ ᱥᱟᱱᱟᱢ ᱜᱚᱢᱠᱮ ᱠᱚ ᱟᱞᱮ ᱤᱛᱩᱱ ᱟᱥᱲᱟ, ᱯᱚᱱᱰᱤᱛ ᱨᱚᱜᱷᱩᱱᱟᱛᱷ ᱢᱩᱨᱢᱩ ᱤᱛᱩᱱ ᱟᱥᱲᱟ ᱱᱚᱨᱥᱤᱝᱯᱩᱨ ᱨᱮᱱ ᱥᱠᱩᱞ ᱥᱚᱢᱤᱛᱤ, ᱯᱨᱚᱱᱫᱚᱱ ᱥᱚᱢᱤᱛᱤ ᱡᱟᱦᱟᱸ ᱢᱮᱱᱟᱜᱼᱟ, ᱩᱱᱠᱩ ᱟᱞᱮ ᱥᱟᱱᱟᱢ ᱯᱟᱦᱴᱟ ᱥᱮᱫ ᱠᱷᱚᱱ ᱱᱩᱠᱩ ᱰᱳᱱᱟᱨ ᱠᱚ, ᱡᱟᱦᱟᱸᱭ ᱠᱚ ᱜᱚᱲᱚ ᱠᱚ ᱮᱢ ᱠᱟᱱᱟ, ᱱᱩᱠᱩ ᱠᱚ ᱥᱟᱭ ᱥᱟᱭ ᱥᱟᱨᱦᱟᱣ ᱞᱮ ᱪᱟᱞ ᱟᱠᱚ ᱠᱟᱱᱟ᱾ ᱛᱚ ᱴᱷᱤᱠ ᱜᱮᱭᱟ, ᱡᱟᱦᱟᱸᱭ ᱠᱚ ᱮᱢ ᱟᱠᱟᱫᱼᱟ ᱩᱱᱠᱩ ᱠᱚᱣᱟᱜ ᱧᱩᱛᱩᱢ ᱤᱧ ᱞᱟᱹᱭ ᱤᱫᱤᱭᱮᱫ ᱛᱟᱵᱚᱱᱟ ᱟᱨ ᱛᱤᱱᱟᱹᱜ ᱠᱟᱛᱮ ᱠᱚ ᱮᱢ ᱟᱠᱟᱫᱼᱟ ᱟᱨ ᱪᱮᱫ ᱪᱮᱫ ᱠᱚ ᱮᱢ ᱟᱠᱟᱫᱼᱟ᱾ ᱥᱩᱱᱤᱞ ᱢᱩᱨᱢᱩ, ᱢᱟᱱᱚᱛᱟᱱ ᱥᱩᱱᱤᱞ ᱢᱩᱨᱢᱩ ᱫᱩᱢᱠᱟᱹ ᱠᱷᱚᱱ, ᱩᱱᱤ 1000 ᱴᱟᱠᱟ ᱜᱚᱲᱚᱭ ᱮᱢ ᱟᱠᱟᱫᱼᱟ᱾ ᱤᱱᱟᱹ ᱯᱚᱨᱮ ᱢᱟᱱᱚᱛᱟᱱ ᱞᱚᱠᱷᱚᱱ ᱦᱮᱢᱵᱨᱚᱢ, ᱫᱟᱢᱯᱟᱲᱟ, ᱜᱷᱟᱴᱥᱤᱞᱟᱹ ᱫᱟᱢᱯᱟᱲᱟ, ᱩᱱᱤ 500 ᱴᱟᱠᱟᱭ ᱮᱢ ᱟᱠᱟᱫᱼᱟ᱾ ᱢᱟᱱᱚᱛᱟᱱ ᱢᱚᱱᱳᱡᱽ ᱥᱚᱨᱮᱱ, ᱩᱱᱤ 50 ᱴᱟᱠᱟᱭ ᱮᱢ ᱟᱠᱟᱫᱼᱟ᱾ ᱢᱟᱱᱚᱛᱟᱱ ᱵᱩᱫᱷᱩ ᱢᱩᱨᱢᱩ, ᱩᱱᱤ 30 ᱴᱟᱠᱟᱭ ᱮᱢ ᱟᱠᱟᱫᱼᱟ᱾ ᱢᱟᱱᱚᱛᱟᱱ ᱥᱩᱵᱷᱟᱥ ᱢᱟᱱᱰᱤ, ᱫᱷᱟᱱᱜᱟᱨᱤ, ᱟᱞᱮ ᱪᱟᱠᱩᱞᱤᱭᱟᱹ ᱵᱞᱚᱠ ᱜᱮ ᱯᱟᱲᱟᱜᱼᱟᱭ᱾ ᱱᱩᱠᱤᱱ ᱜᱚᱢᱠᱮ ᱫᱚ 2500 ᱤᱴᱟᱹ ᱠᱤᱱ ᱮᱢ ᱟᱠᱟᱫᱼᱟ᱾ ᱫᱩᱨᱜᱟᱹ ᱯᱨᱚᱥᱟᱫᱽ ᱦᱟᱸᱥᱫᱟ ᱫᱚ ᱱᱟᱦᱟᱜ ᱤᱧ ᱜᱮ, ᱟᱨ ᱤᱧ ᱦᱚᱸ 2500 ᱤᱴᱟᱹᱧ ᱮᱢ ᱠᱟᱜᱼᱟ᱾ ᱢᱟᱱᱚᱛᱟᱱ ᱥᱚᱨᱩᱯ ᱢᱩᱨᱢᱩ, ᱠᱟᱴᱟᱵᱩᱱᱤᱭᱟᱹ, ᱪᱟᱠᱩᱞᱤᱭᱟᱹ ᱨᱮᱠᱤᱱ ᱛᱟᱦᱮᱱᱟ ᱱᱩᱠᱤᱱ ᱦᱚᱸ᱾ ᱱᱩᱠᱤᱱ ᱦᱚᱸ 10,000 ᱴᱟᱠᱟ ᱠᱤᱱ ᱮᱢ ᱞᱟᱜᱼᱟ᱾ 6000 ᱛᱮᱫᱚ ᱱᱟᱦᱟᱜ ᱦᱟᱥᱟ ᱥᱟᱜᱟᱲ ᱟᱠᱟᱱᱟ ᱟᱨ 4000 ᱫᱚ ᱱᱟᱦᱟᱜ ᱤᱴᱟᱹ ᱟᱹᱜᱩ ᱨᱮᱜᱮ ᱱᱟᱦᱟᱜ ᱢᱮᱥᱟ ᱟᱠᱟᱱᱟ᱾ ᱢᱟᱱᱚᱛᱟᱱ ᱥᱨᱤᱱᱟᱛᱷ ᱢᱩᱨᱢᱩ, ᱪᱟᱠᱩᱞᱤᱭᱟᱹ, ᱱᱩᱠᱤᱱ ᱜᱚᱢᱠᱮ ᱦᱚᱸ 3500 ᱴᱟᱠᱟ ᱠᱤᱱ ᱮᱢ ᱞᱟᱜᱼᱟ, ᱚᱱᱟ ᱛᱮᱫᱚ 10 ᱵᱚᱨᱟ ᱥᱤᱢᱮᱱᱴ ᱟᱹᱜᱩ ᱟᱠᱟᱱᱟ᱾ ᱨᱚᱢᱮᱥ ᱪᱚᱱᱫᱨᱚ ᱦᱟᱸᱥᱫᱟ, ᱱᱩᱠᱤᱱ 2500 ᱴᱟᱠᱟ, 1500 ᱴᱟᱠᱟ ᱫᱚ ᱜᱤᱫᱽᱨᱟᱹ ᱠᱚᱣᱟᱜ ᱮᱠᱡᱟᱢ ᱯᱮᱯᱟᱨ ᱠᱚ ᱵᱮᱱᱟᱣ ᱦᱚᱪᱚ ᱦᱩᱭ ᱠᱟᱱᱟ᱾ ᱟᱨ 1000 ᱴᱟᱠᱟ, ᱱᱩᱠᱤᱱᱟᱜ 1000 ᱴᱟᱠᱟ, ᱟᱨ ᱱᱩᱭ ᱥᱩᱱᱤᱞ ᱢᱩᱨᱢᱩᱣᱟᱜ 1000 ᱴᱟᱠᱟ, ᱟᱨ ᱱᱩᱭ ᱞᱚᱠᱷᱚᱱ 2500, 2700 ᱴᱟᱠᱟ ᱛᱮᱫᱚ, 2700 ᱴᱟᱠᱟ ᱛᱮ ᱛᱚ ᱜᱩᱴᱤ ᱢᱤᱫ ᱴᱮᱢᱯᱩ ᱟᱹᱜᱩ ᱞᱮᱱ ᱛᱟᱦᱮᱸᱜᱼᱟ, ᱜᱩᱴᱤ ᱟᱹᱜᱩ ᱞᱮᱱ ᱛᱟᱦᱮᱸᱜᱼᱟ, ᱡᱟᱦᱟᱸ ᱠᱤ ᱞᱟᱛᱟᱨ ᱞᱮᱵᱮᱞᱤᱝ ᱰᱷᱟᱹᱞᱟᱹᱭ, ᱚᱱᱟ ᱛᱮᱫᱚ ᱰᱷᱟᱹᱞᱟᱹᱭ ᱠᱟᱱᱟ᱾ ᱤᱱᱟᱹ ᱯᱚᱨᱮ 11 ᱱᱚᱢᱵᱚᱨ ᱨᱮ ᱢᱟᱱᱚᱛᱟᱱ ᱴᱷᱟᱹᱠᱩᱨ ᱫᱟᱥ ᱥᱚᱨᱮᱱ, ᱟᱞᱮ ᱟᱹᱛᱩ ᱨᱤᱡ ᱠᱟᱱ ᱜᱮᱭᱟ, ᱢᱟᱪ ᱠᱟᱱᱟ᱾ ᱩᱱᱤ ᱫᱚ 3000 ᱴᱟᱠᱟᱭ ᱮᱢ ᱟᱠᱟᱫᱼᱟ, ᱚᱱᱟ ᱛᱮᱫᱚ ᱥᱤᱢᱮᱱᱴ ᱟᱹᱜᱩ ᱟᱠᱟᱱᱟ, 10 ᱵᱚᱨᱟ ᱥᱤᱢᱮᱱᱴ᱾ ᱢᱳᱦᱚᱱ ᱥᱚᱨᱮᱱ, ᱩᱱᱤ 5 ᱵᱚᱨᱟ ᱥᱤᱢᱮᱱᱴ ᱮ ᱮᱢ ᱟᱠᱟᱫᱼᱟ᱾ ᱠᱨᱤᱥᱱᱟ ᱴᱩᱰᱩ ᱵᱚᱲᱟᱡᱩᱲᱤ, ᱩᱱᱤ 1220 ᱴᱟᱠᱟᱭ ᱮᱢ ᱟᱠᱟᱫᱼᱟ᱾ ᱱᱩᱠᱤᱱᱟᱜ ᱯᱩᱭᱥᱟᱹ ᱛᱮᱫᱚ ᱵᱟᱨᱭᱟ ᱢᱤᱥᱛᱨᱤ 400 ᱠᱟᱛᱮ 800 ᱴᱟᱠᱟ, ᱟᱨ 420 ᱴᱟᱠᱟ ᱫᱚ ᱟᱵᱚᱣᱟᱜ ᱥᱮᱵᱷ ᱢᱮᱱᱟᱜᱼᱟ᱾ ᱰᱩᱜᱩ ᱢᱟᱨᱟᱱᱰᱤ, ᱱᱩᱠᱤᱱ ᱫᱚ ᱢᱚᱭᱩᱨᱵᱷᱚᱸᱡᱽ ᱵᱟᱸᱥᱵᱤᱞᱟ, ᱰᱩᱜᱩ ᱢᱟᱨᱟᱱᱰᱤ ᱜᱚᱢᱠᱮ ᱛᱟᱹᱠᱤᱱ, ᱢᱟᱱᱚᱛᱟᱱ ᱰᱩᱜᱩ ᱢᱟᱨᱟᱱᱰᱤ ᱜᱚᱢᱠᱮ, ᱵᱟᱸᱥᱵᱤᱞᱟ, ᱢᱚᱭᱩᱨᱵᱷᱚᱸᱡᱽ, ᱱᱩᱠᱤᱱ ᱦᱚᱸ 1000 ᱴᱟᱠᱟ ᱠᱟᱹᱣᱰᱤ ᱠᱤᱱ ᱮᱢ ᱟᱠᱟᱫᱼᱟ᱾ ᱱᱚᱣᱟ ᱠᱟᱹᱣᱰᱤ ᱫᱚ ᱟᱵᱚᱣᱟᱜ ᱥᱮᱵᱷ ᱨᱮ ᱢᱮᱱᱟᱜᱼᱟ ᱱᱟᱦᱟᱜ᱾ ᱱᱩᱠᱩ ᱱᱚᱜᱼᱚᱭ ᱱᱚᱣᱟ ᱵᱷᱤᱰᱤᱭᱳ ᱟᱲᱟᱜ ᱦᱩᱭᱱᱟ, ᱚᱱᱟ ᱠᱚᱛᱮ ᱟᱠᱚᱣᱟᱜ ᱢᱚᱱᱮ ᱡᱤᱣᱤ ᱚᱱᱛᱚᱨ ᱞᱚᱭᱮᱱ ᱛᱟᱠᱚ ᱛᱮ ᱱᱚᱰᱮ ᱜᱚᱲᱚ ᱠᱚ ᱮᱢ ᱠᱮᱜᱼᱟ᱾ ᱚᱠᱚᱭ ᱚᱠᱟᱨᱮᱱ ᱦᱚᱲ ᱠᱟᱱᱟ ᱵᱚᱱ, ᱮᱱᱛᱮ ᱨᱮᱦᱚᱸ ᱚᱠᱚᱭᱟᱜ ᱢᱚᱱᱮ ᱡᱤᱣᱤ ᱚᱠᱟᱨᱮ ᱛᱟᱨᱠᱚᱜ ᱠᱟᱱᱟ᱾ ᱫᱤᱥᱚᱢ ᱨᱮᱱᱟᱜ ᱠᱟᱹᱢᱤ ᱫᱚ ᱫᱤᱥᱚᱢ ᱦᱚᱲ ᱟᱛᱮ ᱛᱤᱱ ᱵᱷᱳᱨ ᱜᱚᱲᱚ ᱵᱟᱭ ᱛᱟᱦᱮᱱᱟ, ᱩᱱ ᱵᱷᱳᱨ ᱵᱮᱱᱟᱣ ᱨᱟᱠᱟᱵ ᱫᱚ ᱟᱹᱰᱤ ᱜᱮ ᱢᱩᱥᱠᱤᱞᱟ᱾ ᱚᱱᱟᱛᱮ ᱡᱟᱦᱟᱸ ᱛᱤᱱᱟᱹᱜ ᱜᱮ ᱤᱛᱩᱱ ᱟᱥᱲᱟ ᱟᱵᱚ ᱥᱟᱱᱛᱟᱲᱤ ᱞᱮᱠᱟᱛᱮ ᱡᱟᱦᱟᱸ ᱛᱤᱱᱟᱹᱜ ᱜᱮ ᱤᱛᱩᱱ ᱟᱥᱲᱟ ᱠᱚ ᱵᱮᱨᱮᱫ ᱫᱟ, ᱥᱟᱱᱟᱢ ᱠᱚᱜᱮ ᱜᱚᱲᱚ ᱟᱠᱚ ᱱᱤᱦᱟᱹᱛ ᱜᱮ ᱞᱟᱹᱠᱛᱤᱜᱼᱟ᱾ ᱩᱱᱟᱹᱜ ᱵᱚᱱ ᱥᱟᱸᱜᱮᱭᱟ, ᱴᱟᱠᱟ ᱯᱩᱭᱥᱟᱹ ᱟᱹᱰᱤ ᱞᱮᱠᱟᱛᱮ ᱟᱹᱰᱤ ᱜᱟᱱ ᱵᱚᱱ ᱠᱷᱚᱨᱪᱟ ᱠᱟᱜ ᱠᱟᱱᱟ᱾ ᱢᱤᱢᱤᱫ ᱴᱟᱠᱟ ᱜᱚᱲᱚ ᱦᱚᱸ ᱡᱩᱫᱤ ᱥᱟᱱᱟᱢ ᱠᱚᱵᱚᱱ ᱮᱢᱚᱜᱼᱟ, ᱮᱱᱠᱷᱟᱱ ᱟᱵᱚ ᱤᱛᱩᱱ ᱟᱥᱲᱟ ᱵᱚ ᱵᱮᱱᱟᱣ ᱨᱟᱠᱟᱵ ᱫᱟᱲᱮᱭᱟᱜᱼᱟ, ᱠᱚᱞᱮᱡᱽ ᱵᱚᱱ ᱵᱮᱱᱟᱣ ᱨᱟᱠᱟᱵ ᱫᱟᱲᱮᱭᱟᱜᱼᱟ, ᱤᱭᱩᱱᱤᱵᱷᱟᱨᱥᱤᱴᱤ ᱵᱚᱱ ᱵᱮᱱᱟᱣ ᱨᱟᱠᱟᱵ ᱫᱟᱲᱮᱭᱟᱜᱼᱟ, ᱦᱚᱥᱯᱤᱴᱟᱞ ᱵᱚᱱ ᱵᱮᱱᱟᱣ ᱨᱟᱠᱟᱵ ᱫᱟᱲᱮᱭᱟᱜᱼᱟ, ᱟᱨ ᱟᱵᱚᱣᱟᱜ ᱞᱟᱹᱠᱛᱤᱭᱟᱱ ᱡᱤᱱᱤᱥ ᱠᱚ ᱥᱟᱱᱟᱢ ᱞᱮᱠᱟᱱᱟᱜ ᱥᱮᱪᱮᱫ ᱠᱟᱛᱮ ᱵᱚᱱ ᱵᱮᱱᱟᱣ ᱫᱟᱲᱮᱭᱟᱜᱼᱟ᱾ ᱚᱱᱟ ᱛᱮᱜᱮ ᱱᱚᱝᱠᱟᱱᱟᱜ ᱡᱩᱫᱤ ᱵᱟᱝ ᱵᱚᱱ ᱠᱟᱹᱢᱤᱭᱟ, ᱛᱤᱱ ᱵᱷᱳᱨ ᱟᱵᱚ ᱱᱚᱰᱮᱱ ᱠᱚ ᱦᱚᱲ ᱢᱟᱨᱟᱝ ᱵᱟᱝ ᱵᱚᱱ ᱠᱟᱹᱢᱤᱭᱟ, ᱩᱱ ᱵᱷᱳᱨ ᱵᱟᱦᱨᱮ ᱠᱷᱚᱱ ᱦᱮᱡ ᱟᱠᱟᱱ ᱦᱚᱲ ᱦᱩᱰᱤᱧᱟᱜ ᱫᱚ ᱵᱟᱝ ᱠᱚ ᱠᱟᱹᱢᱤᱭᱟ᱾ ᱟᱵᱚᱨᱮᱱ ᱦᱚᱲ ᱡᱟᱦᱟᱸ ᱛᱤᱱᱟᱹᱜ ᱜᱮ ᱵᱟᱦᱨᱮ ᱠᱚ ᱪᱟᱞᱟᱣ ᱟᱠᱟᱱᱟ, ᱡᱷᱚᱛᱚ ᱞᱮᱵᱟᱨ ᱠᱷᱟᱴᱟᱜ ᱜᱮᱠᱚ ᱪᱟᱞᱟᱣ ᱟᱠᱟᱱᱟ᱾ ᱟᱨ ᱟᱵᱚ ᱱᱚᱰᱮ ᱵᱟᱦᱨᱮ ᱠᱷᱚᱱ ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ, ᱟᱵᱚ ᱱᱚᱰᱮ ᱦᱚᱸ ᱞᱮᱵᱟᱨ ᱠᱚ ᱠᱷᱟᱴᱟᱣᱮᱫ ᱵᱚᱱᱟ᱾ ᱚᱱᱟᱛᱮ ᱟᱵᱚ ᱞᱮᱠᱟᱛᱮ ᱛᱤᱱ ᱵᱷᱳᱨ ᱛᱮ ᱵᱟᱵᱚᱱ ᱚᱞᱚᱜᱚᱜᱼᱟ, ᱯᱟᱲᱦᱟᱜ ᱟᱵᱚᱱ, ᱩᱱ ᱵᱷᱳᱨ ᱱᱚᱣᱟ ᱡᱟᱹᱛᱤ, ᱱᱚᱣᱟ ᱚᱛ ᱦᱟᱥᱟ, ᱱᱚᱣᱟ ᱥᱟᱶᱦᱮᱫ ᱛᱤᱸᱜᱩ ᱠᱮᱴᱮᱡ ᱫᱚ ᱟᱹᱰᱤ ᱜᱮ ᱢᱩᱥᱠᱤᱞᱟ᱾ ᱡᱟᱦᱟᱸᱭ ᱦᱚᱲ ᱟᱡᱟᱜ ᱦᱚᱸ ᱡᱩᱫᱤ ᱥᱚᱴᱷᱤᱠ ᱵᱷᱟᱵᱽᱛᱮ ᱵᱟᱭ ᱵᱟᱲᱟᱭᱟ, ᱩᱱᱤ ᱫᱚ ᱟᱡᱟᱜ ᱨᱮᱦᱚᱸ ᱠᱮᱴᱮᱡ ᱫᱚ ᱵᱟᱭ ᱵᱩᱡᱷᱟᱹᱣᱟ᱾ ᱟᱢᱟᱜ ᱜᱮ ᱡᱩᱫᱤ ᱠᱷᱩᱫ ᱠᱮᱴᱮᱡ ᱵᱟᱢ ᱵᱟᱲᱟᱭᱟ, ᱮᱱᱠᱷᱟᱱ ᱟᱨ ᱠᱚᱣᱟᱜ ᱫᱚ ᱪᱮᱫ ᱠᱮᱴᱮᱡ ᱮᱢ ᱥᱮᱪᱮᱫ ᱫᱟᱲᱮᱭᱟᱜᱼᱟ? ᱟᱢ ᱫᱚ ᱟᱢᱟᱜ ᱛᱮᱜᱮ ᱫᱤᱥᱚᱢ ᱦᱚᱲ ᱵᱩᱜᱤ ᱦᱚᱨ ᱛᱮᱢ ᱟᱹᱭᱩᱨ ᱫᱟᱲᱮᱭᱟᱠᱚᱣᱟ᱾ ᱟᱨ ᱟᱵᱚ ᱴᱷᱮᱱ ᱚᱱᱟ ᱫᱟᱲᱮ ᱢᱮᱱᱟᱜᱼᱟ᱾ ᱟᱵᱚᱣᱟᱜ ᱛᱮ ᱦᱚᱲ ᱫᱤᱥᱚᱢ ᱨᱮᱱ ᱦᱚᱲ ᱵᱚᱱ ᱟᱹᱭᱩᱨ ᱠᱚᱣᱟ, ᱵᱩᱜᱤ ᱦᱚᱨ ᱛᱮᱵᱚᱱ ᱟᱹᱭᱩᱨ ᱠᱚᱣᱟ᱾ ᱟᱨ ᱮᱴᱟᱜᱟᱜ ᱛᱮᱵᱚᱱ ᱟᱹᱭᱩᱨ ᱟᱠᱟᱱᱟ, ᱮᱱᱠᱷᱟᱱ ᱟᱵᱚ ᱧᱮᱧᱮᱞ ᱢᱮᱫ ᱦᱚᱸᱵᱚᱱ ᱠᱟᱬᱟ ᱟᱠᱟᱱᱟ, ᱟᱸᱡᱚᱢ ᱞᱩᱛᱩᱨ ᱦᱚᱸᱵᱚᱱ ᱠᱟᱞᱟ ᱟᱠᱟᱱᱟ᱾ ᱚᱱᱠᱟᱱᱟᱜ ᱥᱮᱪᱮᱫ ᱵᱚᱱ ᱟᱯᱱᱟᱨ ᱟᱠᱟᱫᱼᱟ᱾ ᱟᱵᱚᱣᱟᱜ ᱡᱟᱦᱟᱸ ᱛᱤᱥ ᱦᱤᱞᱳᱜ ᱜᱮ ᱥᱟᱸᱜᱮ ᱦᱚᱲ ᱵᱚᱱ ᱥᱮᱪᱮᱫᱚᱜᱼᱟ, ᱩᱱ ᱦᱤᱞᱳᱜ ᱜᱮ ᱟᱵᱚ ᱵᱚ ᱴᱷᱤᱠᱟᱹ ᱫᱟᱲᱮᱭᱟᱜᱼᱟ ᱥᱮᱪᱮᱫ ᱨᱮ ᱪᱮᱫ ᱯᱷᱟᱨᱟᱠ ᱢᱮᱱᱟᱜᱼᱟ ᱢᱮᱱᱛᱮ᱾ ᱥᱮᱪᱮᱫ ᱫᱚ ᱚᱱᱟ ᱜᱮᱵᱚᱱ ᱥᱮᱪᱮᱫᱚᱜᱼᱟ ᱡᱟᱦᱟᱸ ᱨᱮ ᱥᱟᱭᱮᱱᱥ ᱢᱮᱱᱟᱜᱼᱟ, ᱡᱟᱦᱟᱸ ᱨᱮ ᱯᱨᱚᱢᱟᱱ ᱢᱮᱱᱟᱜᱼᱟ, ᱡᱟᱦᱟᱸ ᱨᱮ ᱥᱤᱫᱽᱫᱷᱟᱱᱛ ᱢᱮᱱᱟᱜᱼᱟ, ᱡᱟᱦᱟᱸ ᱨᱮ ᱛᱟᱨᱠᱤᱠ ᱢᱮᱱᱟᱜᱼᱟ, ᱡᱟᱦᱟᱸ ᱨᱮ ᱯᱚᱨᱤᱵᱷᱟᱥᱟ ᱢᱮᱱᱟᱜᱼᱟ, ᱚᱱᱟ ᱵᱚᱱ ᱥᱮᱪᱮᱫᱚᱜᱼᱟ᱾ ᱟᱨ ᱚᱱᱟ ᱥᱮᱪᱮᱫ ᱫᱚ ᱟᱵᱚ ᱡᱟᱹᱛᱤ ᱵᱤᱨᱳᱫᱷ ᱨᱮᱜᱮ ᱢᱮᱱᱟᱜᱼᱟ᱾ ᱡᱮᱞᱮᱠᱟ ᱢᱤᱫᱴᱮᱱ ᱜᱤᱫᱽᱨᱟᱹ ᱡᱟᱱᱟᱢ ᱛᱚᱨᱟ ᱡᱤᱵᱚᱱ ᱨᱮ ᱩᱱᱤ ᱟᱜ ᱧᱮᱞ ᱜᱮ ᱵᱟᱭ ᱧᱮᱞ ᱠᱟᱣᱱᱟ, ᱩᱱᱤ ᱜᱤᱫᱽᱨᱟᱹ ᱦᱚᱸ ᱡᱩᱫᱤ ᱟᱢ ᱟᱜ ᱮᱢ ᱥᱟᱵ ᱟᱭᱟ, ᱴᱷᱤᱠ ᱟᱜ ᱨᱮᱜᱮ ᱥᱟᱵᱟᱭ, ᱯᱟᱹᱲᱪᱷᱟᱹ ᱨᱮᱫᱚ ᱵᱟᱭ ᱴᱚᱭᱮᱧᱟ᱾ ᱚᱱᱠᱟᱜᱮ ᱥᱮᱪᱮᱫ ᱨᱮᱦᱚᱸ ᱛᱚᱞ ᱚᱠᱟᱴᱟᱜ ᱨᱟᱦᱟ ᱟᱲᱟᱝ ᱢᱮᱱᱟᱜᱼᱟ, ᱛᱟᱞ ᱨᱮ ᱚᱠᱟᱴᱟᱜ ᱨᱟᱦᱟ ᱟᱲᱟᱝ ᱢᱮᱱᱟᱜᱼᱟ, ᱛᱤᱞ ᱨᱮ ᱚᱠᱟᱴᱟᱜ ᱨᱟᱦᱟ ᱟᱲᱟᱝ ᱢᱮᱱᱟᱜᱼᱟ, ᱚᱠᱟᱴᱟᱜ ᱨᱟᱦᱟ ᱟᱲᱟᱝ ᱛᱮ ᱨᱚᱲ ᱨᱟᱠᱟᱵ ᱟᱠᱟᱱᱟ, ᱚᱱᱟ ᱫᱚ ᱟᱵᱚ ᱜᱮᱵᱚᱱ ᱜᱟᱱᱟ, ᱮᱴᱟᱜ ᱠᱚᱫᱚ ᱵᱟᱝ ᱠᱚ ᱜᱟᱱᱟ᱾ ᱦᱤᱱᱫᱤ ᱛᱮ ᱚᱞ ᱱᱚᱞ, ᱱᱚᱞ ᱨᱮ ᱚ ᱞᱩᱛᱩᱨ ᱛᱮᱫᱚᱢ ᱟᱸᱡᱚᱢᱟ, ᱢᱮᱫ ᱛᱮᱫᱚ ᱚ ᱫᱚ ᱵᱟᱢ ᱧᱮᱞ ᱧᱟᱢᱟ᱾ ᱮᱱᱠᱷᱟᱱ ᱱᱚᱣᱟ ᱢᱟ ᱟᱱᱥᱟᱭᱮᱱᱴᱤᱯᱷᱤᱠ ᱦᱩᱭᱱᱟ᱾ ᱱᱚᱝᱠᱟᱱ ᱥᱮᱪᱮᱫ᱾ ᱟᱫᱚ ᱚᱱᱟ ᱤᱫᱤ ᱠᱟᱛᱮ ᱟᱵᱚᱣᱟᱜ ᱡᱩᱫᱤ ᱟᱵᱚ ᱞᱮᱠᱟᱛᱮ ᱡᱩᱫᱤ ᱵᱟᱝᱵᱚᱱ ᱵᱮᱱᱟᱣ ᱨᱟᱠᱟᱵᱟ, ᱵᱟᱝᱵᱚᱱ ᱛᱤᱸᱜᱩ ᱠᱮᱴᱮᱡᱟ, ᱟᱹᱰᱤ ᱜᱮ ᱢᱩᱥᱠᱤᱞᱟ᱾ ᱛᱚ ᱱᱩᱠᱩ ᱜᱚᱢᱠᱮ ᱠᱚ ᱥᱟᱱᱟᱢ ᱠᱚ ᱟᱹᱰᱤ ᱟᱹᱰᱤ ᱜᱤᱧ ᱥᱟᱨᱦᱟᱣ ᱠᱚᱣᱟ᱾ ᱱᱩᱱᱟᱹᱜ ᱢᱤᱫᱴᱟᱝ ᱵᱟᱨᱭᱟ ᱵᱷᱤᱰᱤᱭᱳ ᱜᱤᱧ ᱟᱲᱟᱜ ᱞᱟᱜᱼᱟ, ᱟᱨ ᱚᱱᱟ ᱵᱷᱤᱰᱤᱭᱳ ᱨᱮᱭᱟᱜ ᱧᱮᱞ ᱛᱮᱜᱮ ᱩᱱᱠᱩᱣᱟᱜ ᱢᱚᱱᱮ ᱡᱤᱣᱤ ᱞᱚᱭᱮᱱ ᱛᱮ ᱱᱚᱰᱮ ᱜᱚᱲᱚ ᱠᱚ ᱮᱢ ᱟᱠᱟᱱᱟ᱾ ᱢᱤᱢᱤᱫ ᱴᱷᱚᱯ ᱫᱟᱜ ᱛᱮᱜᱮ ᱚᱜᱚᱢ ᱫᱚᱨᱭᱟ ᱞᱮ ᱞᱮᱜᱮᱡ ᱟᱠᱟᱱᱟ᱾ ᱢᱤᱢᱤᱫ ᱴᱟᱠᱟ ᱜᱚᱲᱚ ᱡᱩᱫᱤ ᱵᱚᱱ ᱮᱢᱚᱜᱼᱟ, ᱱᱚᱣᱟ ᱛᱮᱜᱮ ᱢᱟᱨᱟᱝ ᱢᱟᱨᱟᱝ ᱟᱜ ᱵᱚᱱ ᱠᱟᱹᱢᱤ ᱫᱟᱲᱮᱭᱟᱜᱼᱟ᱾ ᱚᱱᱟᱛᱮ ᱫᱟᱭᱟᱜ ᱛᱟᱵᱚᱱ ᱯᱮ, ᱢᱟᱭᱟᱜ ᱛᱟᱵᱚᱱ ᱯᱮ᱾ ᱡᱟᱦᱟᱸ ᱨᱮ ᱵᱟᱝ ᱜᱟᱱᱚᱜ ᱠᱟᱱᱟ, ᱡᱟᱦᱟᱸ ᱨᱮ ᱮᱴᱟᱜᱚᱜ ᱠᱟᱱᱟ, ᱡᱟᱦᱟᱸ ᱨᱮ ᱵᱟᱹᱲᱤᱡᱚᱜ ᱠᱟᱱᱟ, ᱚᱱᱟ ᱞᱟᱹᱜᱤᱫ ᱛᱮᱫᱚ ᱫᱤᱥᱟᱹ ᱯᱮ ᱪᱟᱞ ᱛᱟᱵᱚᱱᱟ᱾ ᱮᱱᱛᱮ ᱨᱮᱦᱚᱸ ᱵᱟᱝ ᱠᱟᱹᱢᱤ ᱞᱮᱠᱟᱱᱟᱜ ᱫᱚ ᱟᱞᱚᱵᱚᱱ ᱨᱚᱲ ᱢᱟ᱾ ᱟᱨ ᱡᱟᱦᱟᱸᱭ ᱡᱟᱦᱟᱱᱟᱜ ᱠᱚ ᱠᱟᱹᱢᱤ ᱟᱠᱟᱫᱼᱟ, ᱩᱱᱠᱩ ᱦᱚᱸ ᱟᱵᱚ ᱞᱮᱠᱟᱱ ᱦᱚᱲ ᱜᱮ᱾ ᱟᱨ ᱟᱵᱚ ᱦᱚᱸ ᱟᱵᱚ ᱟᱵᱚ ᱛᱮᱵᱚᱱ ᱫᱟᱣᱟᱭᱟ ᱡᱮ ᱟᱵᱚ ᱫᱚ ᱟᱹᱰᱤ ᱢᱟᱲᱟᱝ ᱨᱮᱱ ᱦᱚᱲ ᱠᱟᱱᱟ ᱵᱚᱱ᱾ ᱢᱟᱲᱟᱝ ᱨᱮᱱ ᱦᱚᱲ ᱠᱟᱱ ᱠᱷᱟᱱ ᱫᱚ ᱱᱤᱛᱚᱜ ᱠᱟᱱ ᱦᱚᱲ ᱠᱚᱫᱚ ᱟᱹᱭᱩᱨ ᱫᱚᱨᱠᱟᱨ ᱠᱟᱱ ᱛᱟᱦᱮᱸᱫᱼᱟ᱾ ᱟᱨ ᱟᱵᱚ ᱫᱚ ᱩᱞᱴᱟᱹ ᱠᱟᱱᱟ ᱵᱚᱱ᱾ ᱟᱵᱚ ᱪᱮᱫ ᱫᱩᱱᱤᱭᱟᱹ ᱨᱮᱱ ᱦᱚᱲ ᱵᱚᱱ ᱟᱹᱭᱩᱨ ᱠᱚᱣᱟ, ᱟᱵᱚ ᱜᱮ ᱩᱞᱴᱟᱹ ᱵᱚᱱ ᱟᱹᱭᱩᱨ ᱦᱚᱪᱚ ᱟᱠᱟᱱᱟ᱾ ᱚᱱᱟ ᱫᱚ ᱥᱮᱪᱮᱫ ᱟᱹᱠᱤᱞ ᱫᱟᱲᱮ ᱵᱟᱝ ᱤᱫᱤ ᱠᱟᱛᱮ᱾ ᱛᱚ ᱴᱷᱤᱠ ᱜᱮᱭᱟ, ᱠᱟᱛᱷᱟ ᱟᱹᱰᱤ ᱥᱟᱺᱜᱤᱧᱚᱜ ᱠᱟᱱᱟ, ᱵᱷᱤᱰᱤᱭᱳ ᱟᱹᱰᱤ ᱢᱟᱨᱟᱝᱚᱜ ᱠᱟᱱᱟ᱾ ᱱᱚᱝᱠᱟ ᱜᱮ ᱱᱚᱣᱟ ᱨᱮ ᱟᱯᱰᱮᱴ ᱤᱧ ᱟᱹᱜᱩ ᱟᱵᱚᱱᱟ᱾ ᱟᱨ ᱢᱟ ᱱᱚᱰᱮ ᱜᱩᱜᱚᱞ ᱯᱮ ᱱᱚᱢᱵᱚᱨ ᱠᱚᱧ ᱮᱢ ᱠᱟᱜ ᱠᱟᱱᱟ, ᱱᱟᱦᱟᱜ QR code ᱠᱚᱧ ᱮᱢ ᱠᱟᱜ ᱠᱟᱱᱟ, ᱚᱱᱟᱛᱮ ᱜᱚᱲᱚᱜ ᱢᱟᱵᱚᱱ᱾ ᱟᱨ ᱚᱠᱟ ᱟᱯᱮ ᱠᱚᱣᱟᱜ ᱴᱟᱠᱟ ᱚᱠᱟᱨᱮ ᱠᱷᱚᱨᱪᱟᱜᱼᱟ ᱵᱟᱭ ᱠᱷᱚᱨᱪᱟᱜᱼᱟ, ᱚᱱᱟ ᱠᱚᱫᱚ ᱥᱟᱱᱟᱢ ᱱᱚᱣᱟ ᱵᱷᱤᱰᱤᱭᱳ ᱛᱟᱞᱟ ᱛᱮᱜᱮᱧ ᱵᱟᱲᱟᱭ ᱦᱚᱪᱚ ᱯᱮ ᱛᱟᱵᱚᱱᱟ᱾ ᱢᱟ ᱛᱟᱦᱚᱞᱮ ᱱᱤᱭᱟᱹ ᱠᱚ ᱢᱮᱱ ᱵᱟᱲᱟ ᱠᱟᱛᱮ ᱥᱟᱱᱟᱢ ᱠᱚᱜᱮ ᱡᱚᱦᱟᱨ᱾